ᱥᱟᱹᱛ ᱠᱟᱛᱮ ᱠᱟᱴᱚ ᱟᱠᱟᱫ ᱥᱟᱱᱟ ᱞᱮ, ᱟᱨ ᱛᱤᱱᱟᱹᱜ ᱪᱮᱦᱨᱟ ᱞᱩᱠ ᱚᱰᱚᱠ ᱮᱱᱟ᱾ ᱫᱮᱠᱷᱟᱣ ᱯᱮ᱾ ᱱᱚᱣᱟ ᱯᱤᱪᱷᱞᱟᱹ ᱯᱟᱛᱨᱤ᱾ ᱟᱨ ᱤᱧᱟᱹᱜ ᱱᱤᱭᱟᱹ ᱞᱩᱠ᱾ ᱟᱨ ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱱᱤᱛᱚᱜ ᱤᱧ ᱪᱮᱫ ᱨᱩᱴᱤ ᱵᱮᱱᱟᱣ ᱩᱛᱩ ᱤᱥᱤᱱ ᱠᱚᱫᱚ ᱦᱩᱭ ᱠᱮᱫ᱾ ᱟᱨ ᱥᱮᱛᱟᱜ ᱨᱮ ᱱᱚᱣᱟ ᱵᱟᱨᱭᱟ ᱠᱟᱹᱢᱤᱭᱟ ᱥᱮ, ᱟᱨ ᱫᱟᱠᱟ ᱠᱚᱫᱚ ᱯᱚᱨᱮ ᱛᱮ ᱪᱚᱸᱫᱟ, ᱛᱷᱚᱲᱟ ᱞᱮᱴ ᱛᱮ ᱪᱚᱸᱫᱟ ᱥᱮ᱾ ᱛᱚ ᱨᱩᱴᱤ ᱵᱮᱱᱟᱣ ᱦᱩᱭᱱᱟ᱾ ᱱᱚᱣᱟ ᱠᱚ ᱥᱟᱯᱷᱟ ᱦᱩᱭᱩᱜᱼᱟ ᱱᱤᱛᱚᱜ᱾ ᱪᱮᱫ ᱞᱮᱠᱟ ᱠᱟᱪᱨᱟ ᱵᱮᱱᱟᱣ ᱠᱮᱫ, ᱟᱹᱰᱤ ᱥᱚᱠᱛᱚ ᱠᱟᱪᱨᱟ ᱵᱮᱱᱟᱣ ᱠᱮᱫ᱾ ᱯᱩᱨᱟᱹ ᱥᱚᱠᱛᱚ ᱠᱟᱪᱨᱟ ᱵᱮᱱᱟᱣ ᱠᱮᱫ᱾ ᱟᱨ ᱱᱚᱰᱮ ᱠᱤᱪᱷᱩ ᱱᱚᱝᱠᱟ ᱠᱟᱛᱮ ᱯᱚᱴᱚᱢ ᱦᱟᱛᱟᱲ ᱠᱟᱛᱮ ᱟᱹᱰᱤ ᱵᱮᱥ ᱢᱮᱱᱟᱜᱼᱟ, ᱵᱟᱝ ᱪᱷᱟᱵᱚᱜ ᱠᱟᱱᱟ᱾ ᱚᱱᱟ ᱪᱤᱠᱟᱹᱛᱮ ᱡᱚᱢ ᱦᱚᱨᱟ ᱵᱮᱱᱟᱣ ᱦᱚᱨᱟ ᱜᱮ ᱴᱷᱤᱠᱚᱜᱼᱟ, ᱤᱱᱟᱹ ᱫᱚ ᱵᱟᱝ ᱪᱷᱟᱵᱚᱜ ᱠᱟᱱᱟ᱾ ᱱᱚᱝᱠᱟ ᱠᱟᱛᱮ ᱥᱟᱢᱟᱝ ᱨᱮ ᱵᱟᱝ ᱥᱟᱵ᱾ ᱱᱤᱛᱚᱜ ᱱᱚᱣᱟ ᱠᱚ ᱥᱟᱯᱷᱟ ᱦᱩᱭᱩᱜᱼᱟ᱾ ᱱᱚᱣᱟ ᱯᱮᱯᱟᱨ ᱱᱚᱰᱮ ᱟᱴᱮᱫ ᱜᱤᱧ, ᱪᱤᱠᱟᱹᱛᱮ ᱱᱚᱰᱮ ᱜᱩᱸᱰᱟᱹ ᱟᱹᱰᱤ ᱵᱮᱥ ᱧᱩᱨᱩᱜᱼᱟ᱾ ᱚᱱᱟ ᱞᱟᱹᱜᱤᱫ ᱱᱚᱰᱮ ᱟᱴᱮᱫ ᱱᱚᱣᱟ ᱥᱟᱯᱷᱟ ᱦᱩᱭᱩᱜᱼᱟ᱾ ᱟᱨ ᱛᱮᱦᱮᱧᱟᱜ ᱥᱚᱵᱽᱡᱤ ᱫᱚ ᱱᱚᱜᱼᱚ ᱱᱚᱝᱠᱟ ᱵᱮᱱᱟᱣ ᱟᱠᱟᱫᱟᱹᱧ᱾ ᱟᱹᱞᱩ ᱠᱚ, ᱤᱭᱟᱹ ᱠᱚ, ᱪᱮᱫ ᱠᱚ ᱞᱟᱹᱭᱟ, ᱜᱷᱟᱸᱜᱽᱨᱟ ᱠᱚ᱾ ᱟᱨ ᱠᱩᱸᱫᱽᱨᱤ ᱠᱚ ᱢᱮᱥᱟ, ᱡᱚᱛᱚ ᱢᱤᱠᱥ ᱠᱟᱛᱮ, ᱦᱮᱸ ᱥᱮ, ᱛᱚ ᱚᱱᱟᱜᱮ᱾ ᱟᱨ ᱦᱚᱞᱟ ᱵᱮᱱᱟᱣ ᱞᱮᱫ ᱟᱹᱧ ᱛᱟᱦᱮᱸ ᱱᱚᱜᱼᱚᱭ ᱛᱟᱹᱨᱤ, ᱪᱮᱫ ᱠᱚ ᱞᱟᱹᱭᱟ ᱠᱚ, ᱱᱚᱣᱟ ᱵᱷᱮᱰᱟ ᱵᱷᱩᱸᱡᱟ, ᱟᱨ ᱱᱚᱛᱮ ᱨᱮ ᱫᱟᱹᱞ ᱢᱟ ᱢᱮᱱᱟᱜ ᱜᱮᱭᱟ, ᱫᱟᱹᱞ ᱢᱟ ᱰᱮᱞᱤ ᱜᱮ ᱛᱟᱦᱮᱱ ᱜᱮᱭᱟ ᱟᱞᱮ ᱚᱲᱟᱜ ᱨᱮ, ᱪᱤᱠᱟᱹᱛᱮ ᱨᱚᱦᱚᱲ ᱫᱟᱠᱟ ᱜᱮ ᱡᱚᱢᱟᱞᱮ, ᱚᱱᱟ ᱞᱟᱹᱜᱤᱫ ᱛᱚ ᱫᱟᱹᱞ ᱫᱚ ᱰᱮᱞᱤ᱾ ᱟᱨ ᱱᱚᱣᱟ ᱠᱚ ᱥᱟᱯᱷᱟ ᱦᱩᱭᱩᱜᱼᱟ᱾ ᱴᱷᱤᱠ ᱟᱪᱷᱮ, ᱪᱚᱞᱚ ᱱᱤᱛᱚᱜ ᱯᱷᱟᱴᱟᱯᱷᱟᱴ ᱱᱚᱣᱟ ᱫᱚ ᱥᱟᱯᱷᱟ ᱞᱟᱹᱜᱤᱫ, ᱟᱨ ᱯᱚᱨᱮᱛᱮ ᱧᱮᱞ ᱦᱩᱭᱩᱜᱼᱟ᱾ ᱵᱷᱤᱰᱤᱭᱳ ᱠᱚ ᱢᱟ ᱥᱮᱫ ᱧᱮᱞ ᱯᱮ, ᱵᱚᱞᱚ ᱨᱮ ᱴᱷᱤᱠ ᱟᱪᱷᱮ, ᱥᱟᱯᱷᱟ ᱦᱩᱭᱩᱜᱼᱟ᱾ ᱟᱨ ᱛᱮᱦᱮᱧ ᱫᱚ ᱯᱳᱪᱷᱟ ᱫᱚ ᱵᱟᱹᱧ, ᱡᱷᱟᱲᱩ ᱟᱹᱣᱨᱤᱧ ᱡᱷᱟᱲᱩᱭᱟ, ᱡᱷᱟᱲᱩ ᱦᱩᱭᱩᱜᱼᱟ, ᱯᱳᱪᱷᱟ ᱦᱩᱭᱩᱜᱼᱟ, ᱚᱱᱟ ᱠᱚ ᱢᱮᱱᱟᱜᱼᱟ᱾ ᱟᱨ ᱮᱠᱥᱟᱨᱥᱟᱭᱤᱡᱽ ᱫᱚ ᱵᱟᱹᱧ ᱮᱠᱥᱟᱨᱥᱟᱭᱤᱡᱽ ᱟᱠᱟᱫᱟ, ᱮᱠᱥᱟᱨᱥᱟᱭᱤᱡᱽ ᱠᱚᱨᱟᱣ ᱦᱩᱭᱩᱜᱼᱟ᱾ ᱟᱭᱳ ᱨᱮ, ᱛᱤᱱᱟᱹᱜ ᱥᱤᱛᱩᱝ ᱮᱜᱼᱟᱭ, ᱛᱤᱱᱟᱹᱜ ᱥᱤᱛᱩᱝ ᱟᱨ ᱤᱧ ᱮᱠᱪᱩᱭᱮᱞᱤ ᱱᱚᱛᱮ ᱮᱠᱥᱟᱨᱥᱟᱭᱤᱡᱽ ᱠᱚᱨᱟᱣ ᱞᱟᱹᱜᱤᱫ ᱦᱮᱡ ᱮᱱᱟᱹᱧ, ᱦᱮᱸ ᱥᱮ᱾ ᱛᱚ ᱛᱤᱱᱟᱹᱜ ᱥᱤᱛᱩᱝ ᱮᱜᱼᱟᱭ, ᱱᱚᱣᱟ ᱥᱤᱛᱩᱝ ᱨᱮᱫᱚ ᱮᱠᱥᱟᱨᱥᱟᱭᱤᱡᱽ ᱠᱚᱨᱟᱣ ᱠᱚᱫᱚ ᱵᱟᱝ ᱜᱟᱱᱚᱜᱼᱟ᱾ ᱟᱨ ᱚᱱᱟ ᱞᱟᱹᱜᱤᱫ ᱥᱮᱛᱟᱜ ᱨᱮ ᱪᱮᱫ ᱞᱟᱹᱭᱟᱹᱧ, ᱥᱮᱛᱟᱜ ᱨᱮ ᱟᱜᱟᱨ ᱤᱥᱤᱱ ᱵᱟᱥᱟᱝ ᱠᱚ ᱡᱚᱞᱫᱤ ᱠᱚᱨᱟᱣᱟᱹᱧ, ᱦᱮᱸ ᱥᱮ, ᱛᱚ ᱱᱚᱜᱼᱚ ᱱᱚᱝᱠᱟ ᱥᱤᱛᱩᱝ ᱯᱟᱲᱟᱜᱼᱟ, ᱮᱱᱠᱷᱟᱱ ᱫᱚ ᱮᱠᱥᱟᱨᱥᱟᱭᱤᱡᱽ ᱠᱚ ᱵᱟᱹᱧ ᱠᱚᱨᱟᱣ ᱫᱟᱲᱮᱭᱟᱜᱼᱟ᱾ ᱟᱨ ᱡᱚᱞᱫᱤ ᱵᱮᱨᱮᱫ ᱫᱚ ᱵᱮᱨᱮᱫ ᱠᱟᱱ ᱜᱤᱭᱟᱹᱧ, ᱦᱮᱸ ᱥᱮ, ᱛᱚ ᱮᱱᱛᱮ ᱨᱮᱦᱚᱸ 1 ᱜᱷᱚᱱᱴᱟ ᱢᱟ ᱱᱚᱛᱮ ᱨᱩᱴᱤ ᱪᱮᱫ ᱞᱟᱹᱭᱟᱠᱚ, ᱯᱤᱴᱷᱟᱹ ᱢᱚᱛᱚ ᱨᱩᱴᱤ ᱥᱤᱯᱤ ᱢᱚᱛᱚ ᱟᱴᱟ ᱥᱤᱯᱤ ᱟᱨ ᱥᱚᱵᱽᱡᱤ ᱠᱚ ᱜᱮᱫ ᱨᱮ 1 ᱜᱷᱚᱱᱴᱟ ᱞᱟᱜᱟᱣᱟᱹᱧ ᱦᱮᱸ ᱥᱮ, 1 ᱜᱷᱚᱱᱴᱟ ᱞᱟᱜᱟᱣᱟᱹᱧ᱾ ᱩᱥᱠᱮ ᱵᱟᱫ ᱟᱨ 1.5 ᱜᱷᱚᱱᱴᱟ, ᱚᱱᱟ 1-1.5 ᱜᱷᱚᱱᱴᱟ ᱤᱥᱤᱱ ᱨᱮ ᱞᱟᱜᱟᱜᱼᱟ᱾ ᱛᱚ ᱚᱱᱟ ᱞᱟᱹᱜᱤᱫ ᱪᱤᱠᱟᱹᱧ ᱛᱷᱚᱲᱟ ᱥᱟ ᱤᱧ ᱱᱚᱛᱮ ᱩᱢᱩᱞ ᱫᱷᱟᱨᱟ ᱜᱮ, ᱱᱚᱛᱮ ᱦᱟᱞᱠᱟ ᱩᱢᱩᱞ ᱜᱮ, ᱱᱚᱛᱮ ᱨᱮ ᱠᱤᱪᱷᱩ ᱜᱟᱱ ᱮᱠᱥᱟᱨᱥᱟᱭᱤᱡᱽ ᱠᱚ ᱠᱚᱨᱟᱣᱟᱹᱧ ᱟᱨ ᱩᱥᱠᱮ ᱵᱟᱫ ᱞᱟᱛᱟᱨ ᱟᱬᱜᱚᱱᱟᱹᱧ ᱟᱨ ᱠᱤᱪᱷᱩ ᱠᱟᱹᱢᱤ ᱠᱚ ᱢᱮᱱᱟᱜᱼᱟ, ᱚᱱᱟ ᱠᱚ ᱠᱚᱨᱟᱣ ᱦᱩᱭᱩᱜᱼᱟ᱾ ᱟᱨ ᱱᱚᱛᱮ ᱨᱮ ᱤᱧ ᱱᱚᱜᱼᱚᱭ ᱜᱩᱢ ᱛᱟᱥᱮ ᱟᱠᱟᱫᱼᱟᱭ᱾ ᱱᱚᱜᱼᱚᱭ ᱛᱚᱨᱟ ᱱᱚᱜᱼᱚ ᱱᱚᱰᱮ ᱤᱧ ᱱᱚᱜᱼᱚᱭ ᱛᱚᱨᱟ ᱜᱩᱢ ᱛᱟᱥᱮ ᱟᱠᱟᱫᱼᱟᱭ᱾ ᱱᱚᱣᱟ ᱦᱚᱞᱟ ᱛᱟᱥᱮ ᱞᱮᱱᱟ ᱟᱫᱷᱟ ᱫᱚ, ᱦᱮᱸ ᱥᱮ, ᱱᱚᱜᱼᱚᱭ ᱛᱚᱨᱟ, ᱞᱮᱠᱤᱱ ᱨᱚᱦᱚᱲ ᱟᱠᱟᱱᱟ, ᱨᱚᱦᱚᱲ ᱥᱟᱹᱛ ᱠᱟᱱᱟ ᱟᱹᱰᱤ ᱪᱮᱦᱨᱟ᱾ ᱛᱮᱦᱮᱧ ᱛᱟᱥᱮ ᱧᱚᱜ ᱞᱮᱠᱷᱟᱱ ᱫᱚ ᱟᱨᱚ ᱪᱮᱦᱨᱟ ᱨᱚᱦᱚᱲᱚᱜᱼᱟ ᱱᱚᱣᱟ᱾ ᱟᱨ ᱱᱚᱣᱟ ᱫᱚ ᱟᱞᱮ ᱫᱚ ᱵᱟᱞᱮ ᱧᱟᱢᱟ ᱠᱳᱴᱟ ᱨᱮᱫᱚ, ᱦᱮᱸ ᱥᱮ, ᱠᱳᱴᱟ ᱨᱮᱫᱚ ᱟᱞᱮ ᱫᱚ ᱵᱟᱞᱮ ᱧᱟᱢᱟ᱾ ᱛᱚ ᱢᱟᱹᱭ ᱛᱟᱠᱚ ᱧᱟᱢ ᱟᱠᱚ ᱥᱮ, ᱛᱚ ᱩᱱᱠᱩ ᱴᱷᱮᱱ ᱠᱷᱚᱱ ᱞᱮ ᱟᱹᱜᱩ ᱟᱠᱟᱫᱼᱟ, ᱦᱮᱸ ᱥᱮ, ᱩᱱᱠᱩ ᱵᱟᱠᱚ ᱯᱷᱩᱴᱠᱟᱹᱭᱟ, ᱩᱱᱠᱩᱣᱟᱜ ᱠᱟᱱᱟ ᱱᱚᱣᱟ ᱫᱚ᱾ ᱱᱚᱜᱼᱚᱭ ᱪᱮᱫ ᱞᱮᱠᱟᱧ ᱦᱮᱸᱫᱮᱭᱮᱱᱟ, ᱚᱱᱟ ᱵᱤᱸᱰᱤ ᱨᱮ ᱦᱮᱸᱫᱮ ᱛᱟᱦᱮᱸ ᱠᱟᱱᱟ, ᱦᱮᱸᱫᱮ ᱵᱟᱯᱞᱟᱭᱮᱱᱟᱹᱧ᱾ ᱪᱚᱞᱚ ᱛᱚᱵᱮ ᱱᱤᱛᱚᱜ ᱠᱟᱹᱴᱤᱡ ᱠᱟᱹᱴᱤᱡ ᱮᱠᱥᱟᱨᱥᱟᱭᱤᱡᱽ ᱠᱚ ᱠᱚᱨᱟᱣ ᱦᱩᱭᱩᱜᱼᱟ᱾ ᱟᱨ ᱱᱚᱣᱟ ᱠᱚᱨᱮ ᱫᱟᱜ ᱠᱚ ᱨᱚᱦᱚᱲ ᱪᱟᱵᱟᱭᱮᱱᱟ, ᱵᱟᱝ ᱫᱩᱞ ᱟᱠᱟᱱᱟ᱾ ᱪᱮᱫ ᱞᱮᱠᱟ ᱨᱚᱦᱚᱲ ᱪᱟᱵᱟᱭᱮᱱᱟ, ᱱᱚᱣᱟ ᱠᱚᱨᱮ ᱫᱟᱜ ᱠᱚ ᱨᱚᱦᱚᱲ ᱪᱟᱵᱟᱭᱮᱱᱟ᱾ ᱯᱩᱨᱟᱹ ᱱᱚᱣᱟ ᱨᱮᱱᱟᱜ ᱫᱟᱜ ᱨᱚᱦᱚᱲᱮᱱᱟ, ᱱᱚᱜᱼᱚᱭ ᱛᱚ ᱤᱧᱟᱹᱜ ᱛᱮᱦᱮᱧ ᱫᱟᱜ ᱵᱟᱭ ᱫᱩᱞ ᱟᱠᱟᱱᱟ᱾ ᱛᱚ ᱤᱧ ᱵᱟᱨᱦᱮ ᱥᱮᱫ ᱞᱟᱹᱜᱤᱫ ᱫᱟᱜ ᱟᱹᱜᱩ ᱠᱟᱹᱧ, ᱚᱱᱟ ᱫᱟᱜ ᱜᱮ ᱠᱤᱪᱷᱩ ᱥᱟᱨᱮᱡᱤᱧᱟ, ᱚᱱᱟ ᱫᱟᱜ ᱫᱩᱞᱟᱹᱧ᱾ ᱟᱨ ᱱᱚᱣᱟ ᱫᱟᱜ ᱛᱮᱜᱮ ᱟᱹᱨᱩᱵ ᱛᱚᱨᱟᱭᱟᱹᱧ ᱟᱨ ᱱᱚᱰᱮ ᱫᱩᱞ ᱛᱚᱨᱟ ᱠᱟᱜ ᱟᱹᱧ, ᱱᱚᱣᱟ ᱫᱟᱜ ᱠᱚ ᱥᱟᱨᱮᱡ ᱟᱠᱟᱱ᱾ ᱨᱚᱦᱚᱲ ᱪᱟᱵᱟ ᱠᱟᱜᱼᱟᱭ, ᱫᱟᱜ ᱵᱟᱝ ᱫᱩᱞᱩᱜᱼᱟ ᱥᱮᱛᱟᱜ ᱵᱮᱲᱟ᱾ ᱱᱚᱛᱮ ᱫᱚ ᱮᱠᱫᱤᱱ ᱥᱤᱛᱩᱝ ᱠᱷᱟᱱ ᱜᱮ ᱫᱚᱢᱮ ᱥᱚᱠᱛᱚ ᱨᱚᱦᱚᱲᱚᱜᱼᱟ, ᱪᱟᱵᱟᱭᱮᱱᱟ ᱫᱟᱜ ᱦᱚᱸ᱾ ᱟᱨ ᱪᱮᱫ ᱞᱟᱹᱭᱟᱹᱧ ᱜᱟᱛᱮ ᱠᱚ, ᱱᱤᱛᱚᱜ ᱥᱮ ᱤᱧᱟᱹᱜ ᱢᱳᱵᱟᱭᱤᱞ ᱟᱹᱰᱤ ᱡᱳᱨ ᱯᱨᱚᱵᱞᱮᱢᱤᱧ ᱠᱟᱱᱟ, ᱫᱚᱢᱮ ᱥᱚᱠᱛᱚ ᱯᱨᱚᱵᱞᱮᱢᱤᱧ ᱠᱟᱱᱟ᱾ ᱛᱮ ᱟᱨ ᱡᱟᱹᱥᱛᱤ ᱞᱟᱢᱵᱟ ᱪᱚᱲᱟ ᱵᱷᱤᱰᱤᱭᱳ ᱠᱚᱦᱚᱸ ᱵᱟᱝ ᱵᱮᱱᱟᱜ ᱠᱟᱱᱟ᱾ ᱟᱨ ᱪᱤᱠᱟᱹᱛᱮ ᱵᱷᱤᱰᱤᱭᱳ ᱠᱚ ᱵᱟᱝ ᱵᱮᱱᱟᱜ ᱠᱟᱱᱟ, ᱟᱨ ᱪᱮᱫ ᱞᱟᱹᱭᱟᱹᱧ, ᱮᱰᱤᱴ ᱦᱚᱸ ᱵᱟᱝ ᱜᱟᱱᱚᱜ ᱠᱟᱱᱟ ᱥᱮ᱾ ᱪᱤᱠᱟᱹᱛᱮ ᱚᱱᱟ ᱮᱠᱴᱩ ᱟᱨᱦᱚᱸ ᱮᱴᱟᱜ ᱨᱮ ᱴᱨᱟᱱᱥᱯᱷᱟᱨ ᱤᱧ, ᱛᱚᱵᱮ ᱮᱱᱟ ᱮᱰᱤᱴ ᱠᱚᱨᱟᱣ ᱤᱧ᱾ ᱛᱚ ᱟᱹᱰᱤ ᱟᱨ ऊपर से ᱱᱤᱭᱟᱹ ᱫᱷᱟᱣ ᱪᱮᱫ ᱞᱟᱹᱭ, ᱢᱚᱛᱞᱚᱵ 1 GB ᱵᱟᱞᱟ ᱜᱮ ᱢᱚᱛᱞᱚᱵ ᱯᱮᱨᱮᱡ ᱟᱠᱟᱧ ᱥᱮ ᱵᱷᱤᱰᱤᱭᱳ ᱟᱯᱞᱳᱰ ᱤᱧ ᱪᱟᱵᱟ ᱩᱛᱟᱹᱨ ᱠᱟᱱᱟ ᱡᱚᱛᱚ MB, ᱠᱟᱹᱴᱤᱡ ᱦᱚᱸ ᱵᱟᱝ ᱥᱟᱨᱮᱡᱚᱜ ᱠᱟᱱᱟ ᱥᱮ 100-200 ᱜᱟᱱ, ᱵᱟᱝ, 200 ᱜᱟᱱ ᱥᱟᱨᱮᱡᱚᱜ ᱠᱟᱱᱟ᱾ ᱟᱨ ᱪᱮᱫ ᱦᱚᱸ ᱵᱟᱝ ᱦᱩᱭᱩᱜ ᱠᱟᱱᱟ, ᱵᱟᱹᱠᱤ ᱪᱮᱫ ᱚᱱᱞᱟᱭᱤᱱ ᱪᱮᱫ ᱦᱚᱸ ᱵᱟᱝ ᱠᱚᱨᱟᱣ ᱫᱟᱲᱮᱭᱟᱜ ᱠᱟᱹᱱᱟᱹᱧ, ᱦᱮᱸ ᱥᱮ᱾ ᱛᱚ ᱟᱹᱰᱤ ᱡᱳᱨ, ᱛᱚ ᱥᱚᱨᱴ ᱵᱷᱤᱰᱤᱭᱳ ᱠᱚ ᱟᱯᱞᱳᱰ ᱠᱷᱟᱱ ᱫᱚᱢ ᱴᱷᱤᱠ ᱜᱮᱭᱟ, ᱠᱚᱢ MB ᱚᱨᱟᱭ, ᱞᱮᱠᱤᱱ ᱞᱟᱢᱵᱟ ᱵᱷᱤᱰᱤᱭᱳ ᱨᱮᱫᱚ ᱟᱹᱰᱤ ᱥᱚᱠᱛᱚ ᱚᱨᱮᱫ ᱜᱮᱭᱟ᱾ ᱛᱚ ᱯᱩᱨᱟᱹ 400 ᱥᱮ MB ᱪᱟᱵᱟᱜ ᱠᱟᱱ ᱜᱮᱭᱟ᱾ ᱟᱨ 1.5 GB ᱨᱮ ᱯᱮᱨᱮᱡ ᱠᱷᱟᱱ ᱫᱚ ᱴᱷᱤᱠ ᱪᱟᱞᱟᱜᱼᱟ, ᱞᱮᱠᱤᱱ 1 GB ᱨᱮ ᱟᱹᱰᱤ ᱡᱳᱨ ᱯᱨᱚᱵᱞᱮᱢ ᱤᱧ ᱠᱟᱱᱟᱭ᱾ ᱛᱚ ᱠᱤᱪᱷᱩ ᱱᱤᱛᱚᱜ ᱠᱟᱹᱴᱤᱡ ᱥᱚᱨᱴ ᱵᱷᱤᱰᱤᱭᱳ ᱠᱚ ᱠᱚᱨᱟᱣ ᱦᱟᱛᱟᱲᱟᱹᱧ, ᱟᱨ ᱯᱚᱨᱮ ᱛᱮᱦᱟᱸᱜ ᱠᱤᱪᱷᱩ 1 ᱢᱟᱹᱦᱱᱟᱹ ᱫᱷᱟᱹᱵᱤᱡ ᱵᱤᱪ ᱵᱤᱪ ᱠᱚᱨᱮ ᱠᱚᱨᱟᱣ ᱜᱤᱭᱟᱹᱧ ᱞᱚᱝ ᱵᱷᱤᱰᱤᱭᱳ ᱠᱚ, ᱚᱱᱠᱟ ᱫᱚ ᱵᱟᱝ ᱥᱚᱨᱴ ᱵᱷᱤᱰᱤᱭᱳ ᱠᱚ ᱠᱚᱨᱟᱣ ᱤᱧ ᱵᱟᱝ, ᱵᱤᱪ ᱵᱤᱪ ᱨᱮ ᱞᱚᱝ ᱵᱷᱤᱰᱤᱭᱳ ᱦᱚᱸ ᱠᱚᱨᱟᱣ ᱜᱤᱭᱟᱹᱧ, ᱦᱮᱸ ᱥᱮ᱾ ᱟᱨ ᱤᱱᱟᱹ ᱦᱤᱞᱳᱜ ᱡᱟᱦᱟᱸ ᱦᱤᱞᱳᱜ ᱞᱚᱝ ᱵᱷᱤᱰᱤᱭᱳ ᱠᱚᱨᱟᱣ, ᱤᱱᱟᱹ ᱦᱤᱞᱳᱜ ᱯᱩᱨᱟᱹ MB ᱩᱛᱟᱹᱨᱚᱜ ᱠᱟᱱᱟ, ᱠᱟᱹᱴᱤᱡ ᱯᱨᱚᱵᱞᱮᱢ ᱤᱧ ᱠᱟᱱ ᱜᱮᱭᱟ ᱟᱹᱰᱤ ᱡᱳᱨ᱾ ᱩᱯᱚᱨ ᱥᱮ ᱢᱳᱵᱟᱭᱤᱞ ᱦᱚᱸ ᱛᱤᱧ ᱟᱹᱰᱤ ᱡᱳᱨ ᱯᱨᱚᱵᱞᱮᱢ ᱤᱧ ᱠᱟᱱᱟ, ᱪᱮᱫ ᱞᱟᱹᱭ ᱦᱮᱸ ᱥᱮ, ᱯᱨᱚᱵᱞᱮᱢ ᱜᱮ ᱦᱮᱸ ᱥᱮ, ᱢᱤᱫᱴᱤᱡ ᱦᱤᱡᱩᱜᱼᱟ, ᱢᱤᱫᱴᱤᱡ ᱪᱟᱵᱟᱜᱼᱟ, ᱢᱤᱫᱴᱤᱡ ᱫᱤᱫᱤ ᱢᱮᱱ ᱠᱮᱫ ᱞᱮᱠᱟ ᱯᱨᱚᱵᱞᱮᱢ ᱢᱮᱱᱟᱜ ᱜᱮᱭᱟ ᱦᱮᱸ ᱥᱮ, ᱛᱚ ᱚᱱᱠᱟ ᱜᱮ ᱠᱟᱛᱷᱟ, ᱢᱤᱫᱴᱤᱡ ᱯᱨᱚᱵᱞᱮᱢ ᱪᱟᱵᱟᱜᱼᱟ, ᱢᱤᱫᱴᱤᱡ ᱦᱤᱡᱩᱜᱼᱟ, ᱱᱚᱜᱼᱚ ᱱᱚᱝᱠᱟᱱ ᱠᱟᱛᱷᱟ᱾ ᱵᱟᱥ, ᱟᱨ ᱪᱮᱫ ᱱᱤᱛᱚᱜ ᱢᱳᱵᱟᱭᱤᱞ ᱦᱚᱸ ᱯᱨᱚᱵᱞᱮᱢ ᱤᱧ ᱠᱟᱱᱟ, ᱪᱤᱠᱟᱹᱛᱮ ᱞᱚᱢᱵᱟ ᱪᱚᱲᱟ ᱤᱭᱟᱹ ᱠᱚ ᱵᱷᱤᱰᱤᱭᱳ ᱠᱚ ᱵᱟᱝ ᱵᱮᱱᱟᱜ ᱠᱟᱱᱟ, ᱪᱤᱠᱟᱹᱛᱮ ᱯᱩᱨᱟᱹ ᱢᱚᱛᱞᱚᱵ ᱯᱩᱨᱟᱹ ᱥᱴᱳᱨᱮᱡᱽ ᱪᱟᱵᱟ ᱟᱠᱟᱱᱟ, ᱯᱩᱨᱟᱹ ᱯᱷᱩᱞ ᱪᱟᱵᱟ ᱟᱠᱟᱱᱟ ᱢᱮᱢᱳᱨᱤ᱾ ᱯᱷᱤᱨ ᱚᱱᱟ ᱢᱮᱢᱳᱨᱤ ᱨᱮ ᱠᱷᱟᱹᱞᱤᱧ ᱛᱚᱵᱮ ᱮᱱᱟᱝ ᱢᱤᱫᱴᱤᱡ ᱵᱷᱤᱰᱤᱭᱳ ᱢᱚᱛᱞᱚᱵ ᱵᱞᱚᱜ ᱠᱚᱨᱟᱣ ᱤᱧ, ᱯᱷᱤᱨ ᱮᱰᱤᱴᱤᱝ ᱠᱚᱨᱟᱣ ᱤᱧ᱾ ᱛᱚ ᱱᱚᱜᱼᱚ ᱱᱚᱝᱠᱟᱱ ᱠᱟᱛᱷᱟ ᱠᱚ᱾ ᱴᱷᱤᱠ ᱜᱮᱭᱟ, ᱱᱤᱛᱚᱜ ᱞᱟᱛᱟᱨ ᱨᱮ ᱢᱟ ᱵᱮᱥᱤ ᱵᱞᱚᱜ ᱠᱚ ᱵᱟᱹᱧ ᱠᱚᱨᱟᱣ ᱫᱟᱲᱮᱭᱟᱜᱼᱟ, ᱪᱤᱠᱟᱹᱛᱮ ᱨᱚᱦᱚᱲ ᱵᱟᱹᱧ ᱫᱟᱲᱮᱭᱟᱜᱼᱟ, ᱥᱟᱣᱩᱱᱰ ᱟᱹᱰᱤ ᱡᱳᱨ ᱥᱟᱣᱩᱱᱰ ᱟᱭ᱾ ᱢᱟ ᱵᱷᱮᱱᱰᱤ ᱵᱷᱟᱡᱟ ᱟᱨ ᱱᱩᱭ ᱜᱤᱫᱽᱨᱟᱹ ᱦᱚᱯᱚᱱ ᱪᱤᱠᱟᱹᱭᱮᱫᱼᱟᱭ? ᱱᱩᱭ ᱛᱟᱨᱤ ᱪᱤᱠᱟᱹᱭᱮᱫᱼᱟᱭ? दीदी कल बाल कहीं करेगा बोला। काम करना है। ᱱᱟᱹᱠᱤᱡᱚᱜ ᱠᱟᱱᱟ ᱠᱤᱱ᱾ ᱛᱮᱦᱮᱧ ᱪᱷᱩᱴᱤ ᱜᱮᱭᱟ ᱥᱮ, ᱚᱱᱟ ᱪᱷᱩᱴᱤ ᱨᱮᱱᱟᱜ ᱢᱚᱡᱟ ᱦᱟᱛᱟᱣᱮᱫᱼᱟ ᱠᱤᱱ᱾ ᱛᱮᱦᱮᱧ ᱪᱷᱩᱴᱤ ᱨᱮᱱᱟᱜ ᱢᱚᱡᱟ ᱦᱟᱛᱟᱣ ᱠᱟᱱᱟ ᱠᱤᱱ, ᱱᱟᱹᱠᱤᱡᱚᱜ ᱠᱟᱱᱟ ᱪᱮᱫ ᱞᱮᱠᱟ᱾ ᱟᱨ ᱤᱧ ᱢᱟ ᱱᱚᱛᱮ ᱨᱮ ᱨᱩᱴᱤ ᱡᱚᱢ, ᱨᱩᱴᱤ ᱡᱚᱢ, ᱨᱩᱴᱤ᱾ हम खाएं अभी रोटी। ओ, तुम खा ले रोटी? हाँ? ᱩᱱᱤ ᱡᱚᱢ ᱠᱮᱜᱼᱟ ᱨᱩᱴᱤ᱾ ᱟᱹᱞᱩ ᱥᱟᱶ᱾ ᱛᱮ ᱟᱡ ᱫᱤᱫᱤ ᱫᱟᱠᱟ ᱞᱩ ᱟᱠᱟᱫᱮᱭᱟ᱾ ᱤᱱᱟᱹ ᱠᱟᱹᱴᱤᱡ ᱫᱟᱠᱟ ᱞᱩ ᱟᱠᱟᱫᱮᱭᱟ᱾ कोई बात नहीं। ᱟᱨ ᱱᱩᱭ ᱫᱚ ᱴᱤᱪᱟᱨᱥ ᱰᱮ ᱞᱟᱹᱜᱤᱫ ᱛᱮᱭᱟᱨᱤᱭᱮᱫᱼᱟᱭ᱾ हम घूमने जाएंगे। कहाँ घूमने जाएगा? ᱴᱷᱤᱠ ᱦᱮ, ᱫᱟᱠᱟ ᱡᱚᱢ᱾ ᱱᱤᱛᱚᱝ ᱫᱚ ᱪᱮᱫ? ᱪᱮᱫ ᱤᱧ ᱞᱮᱠᱟ ᱪᱚᱴᱤᱡᱼᱟ᱾ ᱟᱨ ᱜᱟᱛᱮ ᱠᱚ, ᱤᱧ ᱱᱚᱜᱼᱚᱭ ᱡᱟᱣ ᱫᱤᱱ ᱞᱮᱠᱟ ᱩᱢ ᱦᱩᱭᱱᱟ᱾ ᱟᱨ ᱞᱩᱜᱽᱲᱤ ᱛᱤᱧ, ᱡᱟᱣ ᱫᱤᱱ ᱞᱮᱠᱟ ᱜᱮ ᱱᱚᱣᱟ ᱢᱤᱢᱤᱫ ᱵᱟᱹᱞᱴᱤ ᱛᱤᱧ ᱞᱩᱜᱽᱲᱤ ᱛᱤᱧ, ᱟᱨ ᱱᱚᱣᱟ ᱠᱚ ᱛᱟᱥᱮ ᱞᱟᱹᱜᱤᱫ ᱱᱤᱛᱚᱜ ᱫᱚ᱾ ᱴᱷᱤᱠ ᱜᱮᱭᱟ, ᱛᱚᱵᱮ ᱱᱤᱛᱚᱜ ᱞᱩᱜᱽᱲᱤ ᱠᱚ ᱛᱟᱥᱮ ᱞᱟᱹᱜᱤᱫ ᱦᱮᱸ ᱥᱮ᱾ ᱟᱨ ᱱᱚᱣᱟ ᱜᱩᱦᱩᱢ ᱚᱱᱛᱮᱧ ᱚᱨ ᱦᱩᱭᱩᱜᱼᱟ, ᱫᱮᱠᱷᱟ ᱤᱧ ᱱᱚᱜᱼᱚᱭ ᱛᱟᱹᱨᱤᱡ᱾ ᱫᱟᱜ ᱚᱱᱟ ᱚᱸᱰᱮ ᱧᱩᱨᱩᱜᱼᱟ ᱥᱮ, ᱚᱱᱟ ᱨᱮ ᱥᱤᱛᱩᱝ ᱟᱠᱟᱫ, ᱯᱩᱨᱟᱹ ᱪᱟᱨᱟᱴ ᱪᱟᱨᱟᱴ ᱥᱤᱛᱩᱝ ᱟᱠᱟᱫ᱾ ᱟᱨ ᱰᱮᱞᱤ ᱜᱮ ᱠᱚᱢ ᱥᱮ 10 ᱫᱤᱱ ᱞᱮᱠᱟ ᱱᱚᱝᱠᱟ ᱥᱤᱛᱩᱝ ᱟᱠᱟᱫ ᱥᱮ, ᱵᱟᱹᱫᱽ ᱨᱮᱱᱟᱜ ᱦᱩᱲᱩ ᱠᱚᱫᱚ ᱯᱩᱨᱟᱹ ᱨᱚᱦᱚᱲ ᱴᱷᱟᱭ ᱴᱷᱟᱭ ᱪᱟᱵᱟᱜᱼᱟ᱾ ᱟᱫᱚ ᱚᱱᱮ ᱱᱤᱛᱚᱜ ᱥᱤᱛᱩᱝ ᱮᱜᱼᱟᱭ, ᱫᱷᱤᱱᱟᱹᱝ ᱫᱚ ᱫᱟᱜ ᱜᱮᱭᱟᱭ ᱦᱮᱸ ᱥᱮ, ᱦᱟᱞᱠᱟ ᱦᱟᱞᱠᱟ, ᱞᱮᱠᱤᱱ ᱱᱚᱣᱟ ᱦᱚᱸ ᱵᱟᱝ ᱵᱮᱥᱟ᱾ ᱛᱚ ᱫᱚ ᱫᱟᱜ ᱠᱟᱹᱴᱤᱡ ᱠᱟᱹᱴᱤᱡ ᱫᱟᱜ ᱦᱚᱸ ᱡᱚᱨᱚᱭ ᱠᱷᱟᱱ ᱴᱷᱤᱠᱚᱜᱼᱟ᱾ ᱪᱚᱞᱚ ᱱᱤᱛᱚᱜ ᱞᱩᱜᱽᱲᱤ ᱠᱚ ᱛᱟᱥᱮ ᱞᱟᱹᱜᱤᱫ ᱯᱷᱟᱴᱟᱯᱷᱟᱴ᱾ ᱟᱹᱰᱤ ᱵᱮᱥᱤ ᱥᱤᱛᱩᱝ ᱟᱠᱟᱫ, ᱥᱤᱛᱩᱝ ᱟᱠᱟᱫ ᱥᱮ ᱯᱩᱨᱟᱹ ᱴᱷᱟᱭ ᱴᱷᱟᱭ ᱜᱮ᱾ ᱟᱨ ᱱᱚᱜᱼᱚᱭ ᱤᱧᱟᱹᱜ ᱞᱩᱜᱽᱲᱤ ᱛᱟᱥᱮ ᱠᱚ ᱯᱩᱨᱟᱹ ᱠᱚᱢᱯᱞᱤᱴ ᱮᱱᱟ᱾ ᱟᱨ ᱪᱚᱞᱚ ᱛᱚᱵᱮ ᱱᱤᱛᱚᱜ ᱞᱟᱛᱟᱨ ᱥᱮᱫ ᱟᱬᱜᱚ ᱦᱩᱭᱩᱜᱼᱟ᱾ ᱟᱨ ᱱᱚᱜᱼᱚᱭ ᱛᱟᱨᱮ ᱞᱩᱜᱽᱲᱤ ᱠᱚ ᱛᱟᱥᱮ ᱦᱩᱭ ᱠᱮᱜᱼᱟᱹᱧ᱾ ᱛᱮᱦᱮᱧ ᱫᱚ ᱵᱮᱥᱤ ᱞᱩᱜᱽᱲᱤ ᱠᱚᱫᱚ ᱵᱟᱹᱧ ᱥᱟᱯᱷᱟ ᱟᱠᱟᱫᱼᱟ, ᱞᱮᱠᱤᱱ ᱚᱱᱮ ᱢᱤᱫ ᱵᱟᱹᱞᱴᱤᱱ ᱞᱩᱜᱽᱲᱤ ᱥᱟᱯᱷᱟ ᱟᱠᱟᱫᱟᱹᱧ᱾ ᱟᱹᱰᱤ ᱩᱥᱛᱟᱹᱨ ᱥᱤᱛᱩᱝ ᱠᱟᱱ ᱜᱮᱭᱟ᱾ ᱟᱨ ᱱᱚᱜᱼᱚᱭ ᱪᱟᱵᱟᱭᱮᱱᱟ ᱯᱩᱨᱟᱹ, ᱱᱤᱛᱚᱜ ᱴᱷᱟᱭ ᱴᱷᱟᱭ ᱨᱚᱦᱚᱲ ᱪᱟᱵᱟᱭᱮᱱᱟ᱾ ᱮᱠᱴᱩ ᱪᱟᱠᱟ ᱠᱟᱛᱮ ᱜᱮᱞᱟᱧ᱾ ᱨᱚᱦᱚᱲ ᱮᱱᱟ ᱯᱩᱨᱟᱹ, 2 ᱫᱤᱱ ᱛᱟᱥᱮ ᱛᱮᱜᱮ ᱟᱹᱰᱤ ᱪᱮᱦᱨᱟ ᱨᱚᱦᱚᱲ ᱮᱱᱟ᱾ ᱪᱚᱞᱚ ᱱᱤᱛᱚᱜ ᱞᱟᱛᱟᱨ ᱥᱮᱱ ᱦᱩᱭᱩᱜᱼᱟ᱾ ᱟᱹᱰᱤ ᱵᱮᱥ ᱮ ᱥᱤᱛᱩᱝ ᱟᱠᱟᱫᱼᱟ᱾ ᱟᱨ ᱱᱚᱝᱠᱟ ᱥᱤᱛᱩᱝ ᱨᱮ ᱞᱩᱜᱽᱲᱤ ᱠᱚ ᱥᱟᱯᱷᱟ ᱞᱮᱠᱷᱟᱱ ᱟᱹᱰᱤ ᱪᱮᱦᱨᱟ ᱨᱚᱦᱚᱲᱚᱜᱼᱟ᱾ ᱛᱮᱦᱮᱧ ᱫᱚ ᱞᱩᱜᱽᱲᱤ ᱠᱚ ᱱᱤᱛᱚᱜ ᱫᱟᱠᱟ ᱠᱚᱫᱚ ᱡᱚᱢ ᱵᱟᱲᱟ ᱦᱩᱭᱱᱟ, ᱟᱨ ᱫᱟᱠᱟ ᱠᱚ ᱡᱚᱢ ᱵᱟᱲᱟ ᱛᱷᱚᱲᱟ ᱥᱟ ᱨᱮᱥᱴ ᱠᱮᱫᱟᱹᱧ, ᱟᱨ ᱱᱤᱛᱚᱜ ᱠᱤᱪᱷᱩ ᱵᱷᱤᱰᱤᱭᱳ ᱛᱟᱦᱮᱸ ᱞᱮᱱᱟ ᱥᱮ, ᱛᱚ ᱚᱱᱟ ᱠᱚ ᱠᱚᱢᱯᱞᱤᱴ ᱦᱩᱭᱮᱱᱟ᱾ ᱟᱨ ᱵᱟᱥ ᱛᱷᱟᱢᱵᱱᱮᱞ ᱠᱚ ᱵᱮᱱᱟᱣ ᱵᱟᱹᱠᱤ ᱢᱮᱱᱟᱜᱼᱟ, ᱚᱱᱟ ᱯᱚᱨᱮ ᱛᱮ ᱠᱚᱨᱟᱣ ᱦᱩᱭᱩᱜᱼᱟ ᱥᱮ᱾ ᱛᱚ ᱱᱤᱛᱚᱜ ᱤᱧ ᱱᱚᱜᱼᱚᱭ ᱦᱮᱭᱟᱨ ᱥᱴᱟᱭᱤᱞ ᱱᱚᱣᱟ ᱠᱚᱨᱟᱣ ᱤᱧ ᱵᱮᱱᱟᱣ ᱛᱚᱵᱮ ᱧᱮᱞᱚᱜᱼᱟ᱾ ᱟᱨ ᱥᱤᱢᱯᱚᱞ ᱥᱤᱢᱯᱚᱞ ᱦᱮᱭᱟᱨ ᱥᱴᱟᱭᱤᱞ ᱱᱚᱜᱼᱚᱭ᱾ ᱟᱨ ᱪᱮᱫ ᱞᱮᱠᱟ ᱪᱩᱴᱤᱭᱟᱠᱟᱫ ᱱᱚᱣᱟ ᱠᱚ᱾ ᱛᱚᱵᱮ ᱛᱮᱦᱮᱧ ᱮᱠᱪᱩᱭᱮᱞᱤ ᱱᱚᱣᱟ ᱞᱟᱹᱜᱤᱫ ᱜᱮ ᱥᱯᱮᱥᱟᱞ ᱵᱞᱚᱜ ᱛᱮᱦᱮᱧ ᱠᱚᱨᱟᱣ ᱠᱮᱫ᱾ ᱱᱚᱜᱼᱚᱭ ᱪᱩᱴᱤ ᱧᱮᱞᱮᱫ ᱯᱮ, ᱤᱧᱟᱹᱜ ᱱᱤᱭᱩ ᱞᱩᱠ᱾ ᱟᱨ ᱱᱚᱣᱟ ᱦᱮᱭᱟᱨ ᱥᱴᱟᱭᱤᱞ ᱠᱚᱭᱚᱜ ᱯᱮ ᱪᱮᱫ ᱞᱮᱠᱟ ᱧᱮᱞᱚᱜ, ᱟᱹᱰᱤ ᱪᱮᱦᱨᱟ ᱧᱮᱞᱚᱜ᱾ ᱛᱚᱵᱮ ᱫᱮᱞᱟ ᱱᱚᱣᱟ ᱫᱚ ᱯᱷᱚᱴᱟᱯᱷᱚᱴ ᱞᱟᱜᱟᱣ ᱞᱮᱠᱷᱟᱱ᱾ ᱱᱚᱜᱼᱚᱭ ᱱᱚᱝᱠᱟ ᱨᱟᱲᱟ ᱦᱩᱭᱩᱜ ᱠᱟᱱᱟ, ᱪᱮᱛᱟᱱ ᱢᱟᱲᱟᱝ ᱞᱟᱜᱟᱜ ᱠᱟᱱ ᱛᱟᱦᱮᱸᱫ᱾ ᱟᱨ ᱱᱚᱝᱠᱟ ᱥᱴᱟᱭᱤᱞ ᱠᱚ ᱡᱟᱦᱟᱸᱭ ᱠᱚᱨᱟᱣ ᱥᱟᱱᱟᱭᱮᱫ ᱯᱮ ᱮᱱᱠᱷᱟᱱ ᱫᱚ ᱱᱚᱝᱠᱟ ᱠᱚᱨᱟᱣ ᱯᱮ᱾ ᱡᱟᱦᱟᱸᱭ ᱱᱚᱝᱠᱟ ᱯᱤᱴᱤ ᱯᱤᱴᱤ ᱩᱵ ᱠᱚ ᱫᱚᱦᱚ ᱥᱟᱱᱟᱭᱮᱫ ᱯᱮ ᱠᱷᱟᱱ ᱫᱚ ᱱᱚᱝᱠᱟ ᱥᱴᱟᱭᱤᱞ ᱠᱚᱨᱟᱣ ᱯᱮ᱾ ᱯᱟᱨᱞᱟᱨ ᱨᱮᱱᱟᱜ ᱯᱩᱭᱥᱟᱹ ᱦᱚᱸ ᱵᱟᱪᱚᱛᱚᱜᱼᱟ ᱟᱨ ᱡᱚᱞᱫᱤ ᱦᱩᱭᱩᱜᱼᱟ ᱥᱮ᱾ ᱯᱩᱭᱥᱟᱹ ᱵᱟᱪᱟᱣ ᱠᱮᱜᱼᱟ᱾ ᱵᱩᱡᱷᱟᱹᱣ ᱠᱮᱫᱟᱢ? ᱢᱤᱫᱴᱮᱱ ᱱᱤᱭᱩ ᱞᱩᱠ ᱢᱮᱱᱟᱜᱼᱟ ᱱᱚᱜᱼᱚᱭ᱾ ᱟᱨ ᱱᱚᱜᱼᱚ ᱱᱚᱝᱠᱟ ᱜᱟᱞᱟᱝ ᱞᱮᱫ ᱛᱟᱦᱮᱸᱫ ᱤᱧ᱾ ᱪᱮᱛᱟᱱ ᱦᱩᱭᱱᱟ᱾ ᱛᱚ ᱱᱚᱝᱠᱟ ᱪᱚ᱾ ᱟᱨ ᱚᱪᱚᱜ ᱨᱮ ᱡᱚᱞᱫᱤ ᱦᱩᱭᱱᱟ ᱥᱮ ᱪᱤᱠᱟᱹᱛᱮ ᱠᱷᱟᱴᱚ ᱟᱠᱟᱱᱟ ᱥᱮ ᱚᱱᱟ ᱫᱚ᱾ ᱱᱚᱜᱼᱚᱭ ᱟᱨ ᱛᱤᱱᱟᱹᱜ ᱪᱮᱦᱨᱟ ᱞᱩᱠ ᱚᱰᱚᱠ ᱮᱱᱟ᱾ ᱱᱚᱜᱼᱚᱭ ᱫᱮᱠᱷᱟᱣ ᱯᱮ᱾ ᱱᱚᱣᱟ ᱯᱤᱪᱷᱞᱮ ᱱᱚᱜᱼᱚᱭ ᱛᱟᱹᱨᱤᱡ᱾ ᱟᱨ ᱱᱤᱭᱩ ᱞᱩᱠ᱾ ᱛᱤᱱᱟᱹᱜ ᱪᱮᱦᱨᱟ ᱧᱮᱞᱚᱜ ᱠᱟᱱᱟ ᱥᱮ? ᱯᱟᱨᱴᱤ ᱥᱟᱨᱴᱤ ᱠᱚ ᱞᱟᱹᱜᱤᱫ ᱟᱹᱰᱤ ᱱᱟᱯᱟᱭ ᱱᱚᱝᱠᱟ᱾ ᱯᱟᱨᱴᱤ ᱠᱚᱨᱮ ᱪᱟᱞᱟᱣ ᱞᱮᱱᱠᱷᱟᱱ ᱟᱹᱰᱤ ᱪᱮᱦᱨᱟ᱾ ᱧᱮᱞ ᱨᱮ ᱛᱤᱱᱟᱹᱜ ᱪᱮᱦᱨᱟ ᱧᱮᱞᱚᱜ᱾ ᱟᱨ ᱚᱠᱚᱭ ᱦᱚᱸ ᱵᱟᱠᱚ ᱢᱮᱱᱟ ᱠᱤ ᱤᱧ ᱚᱲᱟᱜ ᱨᱮ ᱠᱚᱨᱟᱣ ᱠᱟᱛᱮ᱾ ᱟᱪᱟᱱᱚᱠ ᱧᱮᱞ ᱠᱟᱛᱮ ᱯᱟᱨᱞᱟᱨ ᱨᱮ ᱦᱟᱞᱠᱟ ᱦᱟᱞᱠᱟ ᱱᱚᱝᱠᱟ ᱱᱚᱝᱠᱟ ᱩᱛᱟᱹᱨ ᱧᱚᱜ᱾ ᱴᱷᱤᱠ ᱜᱟᱛᱮ ᱠᱚ, ᱛᱮᱦᱮᱧ ᱤᱧᱟᱹᱜ ᱱᱤᱭᱩ ᱪᱮᱫ ᱞᱮᱠᱟ ᱵᱩᱡᱷᱟᱹᱣ ᱠᱮᱫᱟ ᱯᱮ, ᱠᱚᱢᱮᱱᱴ ᱠᱟᱛᱮ ᱞᱟᱹᱭ ᱯᱮ ᱥᱮ᱾ ᱟᱨ ᱤᱧ ᱱᱚᱜᱼᱚ ᱱᱚᱝᱠᱟ ᱦᱟᱞᱠᱟ ᱦᱟᱞᱠᱟ ᱨᱮᱰᱤ ᱟᱠᱟᱱᱟ, ᱵᱟᱥ ᱱᱚᱜᱼᱚᱭ ᱠᱟᱡᱚᱞ ᱞᱟᱜᱟᱣ ᱠᱟᱜ ᱟᱹᱧ, ᱞᱤᱯᱥᱴᱤᱠ ᱤᱭᱩᱡᱽ ᱟᱠᱟᱫ ᱟᱹᱧ, ᱟᱨ ᱱᱚᱣᱟ ᱯᱷᱮᱥ ᱯᱟᱣᱰᱟᱨ ᱦᱩᱭᱱᱟ, ᱦᱟᱞᱠᱟ ᱥᱟ ᱠᱚᱨᱟᱣ ᱠᱟᱜ ᱟᱹᱧ ᱱᱚᱣᱟ, ᱟᱨ ᱵᱟᱠᱤ ᱯᱷᱮᱥ ᱨᱮᱫᱚ ᱵᱟᱹᱧ ᱤᱭᱩᱡᱽ ᱟᱠᱟᱫᱼᱟ ᱮᱠᱫᱚᱢ᱾ ᱟᱨ ᱮᱠᱪᱩᱭᱮᱞᱤ ᱛᱮᱦᱮᱧ ᱥᱯᱮᱥᱟᱞ ᱛᱟᱦᱮᱸ ᱠᱟᱱᱟ ᱱᱚᱣᱟ ᱞᱟᱹᱜᱤᱫ, ᱚᱱᱟ ᱞᱟᱹᱜᱤᱫ ᱱᱚᱣᱟ ᱨᱤᱴᱤ ᱯᱤᱴᱤ ᱠᱚ ᱠᱚᱨᱟᱣ ᱠᱟᱜ ᱟᱹᱧ ᱦᱟᱞᱠᱟ ᱦᱟᱞᱠᱟ᱾ ᱟᱹᱰᱤ ᱫᱤᱱ ᱴᱟᱭᱤᱢ ᱵᱟᱹᱧ ᱩᱰᱩᱠ ᱫᱟᱲᱮᱭᱟᱜ ᱠᱟᱱᱟ, ᱱᱚᱝᱠᱟᱱ ᱵᱞᱚᱜ ᱠᱚ ᱠᱚᱨᱟᱣ ᱞᱟᱹᱜᱤᱫ ᱥᱮ ᱴᱟᱭᱤᱢ ᱩᱰᱩᱠ ᱫᱚᱨᱠᱟᱨ ᱥᱮ᱾ ᱛᱚ ᱤᱧ ᱴᱷᱮᱱ ᱴᱟᱭᱤᱢ ᱠᱚ ᱟᱹᱰᱤ ᱠᱚᱢ ᱜᱮ ᱧᱟᱢᱚᱜ᱾ ᱛᱮᱦᱮᱧ ᱱᱚᱜᱼᱚᱭ ᱱᱚᱣᱟ ᱠᱚ ᱦᱚᱨᱚᱜ ᱦᱩᱭᱩᱜᱼᱟ, ᱪᱚᱞᱚ ᱱᱚᱜᱼᱚᱭ᱾ ᱱᱚᱣᱟ ᱫᱚ ᱮᱠᱪᱩᱭᱮᱞᱤ ᱥᱟᱹᱲᱤ ᱫᱚ ᱵᱟᱝ ᱠᱟᱱᱟ, ᱞᱮᱠᱤᱱ ᱧᱮᱞ ᱟᱹᱰᱤ ᱪᱮᱦᱨᱟ ᱧᱮᱞᱚᱜᱼᱟ, ᱥᱟᱹᱲᱤ ᱞᱮᱠᱟ ᱧᱮᱞᱚᱜᱼᱟ᱾ ᱱᱚᱜᱼᱚᱭ, ᱱᱚᱣᱟ ᱮᱠᱴᱩ ᱨᱮᱰ ᱠᱟᱞᱟᱨᱟᱜ ᱠᱟᱱᱟ, ᱦᱮᱸ ᱥᱮ? ᱟᱨ ᱱᱚᱣᱟ ᱫᱚ ᱨᱮᱰ ᱤᱭᱟᱹ ᱢᱮᱱᱟᱜᱼᱟ, ᱰᱤᱡᱟᱭᱤᱱ ᱢᱮᱱᱟᱜᱼᱟ, ᱟᱨ ᱰᱟᱵᱟ ᱰᱟᱵᱟ ᱜᱮᱭᱟ ᱥᱮ, ᱟᱨ ᱵᱚᱰᱟᱨ ᱦᱚᱸ ᱨᱮᱰ ᱜᱮᱭᱟ ᱥᱮ, ᱵᱚᱰᱟᱨ ᱫᱚ ᱦᱳᱣᱟᱭᱤᱴ ᱜᱮᱭᱟ, ᱱᱚᱣᱟ ᱨᱮᱱᱟᱜ ᱨᱮᱰ ᱵᱚᱰᱟᱨ, ᱟᱨ ᱱᱚᱣᱟ ᱫᱚ ᱦᱟᱞᱠᱟ ᱪᱮᱫ ᱢᱟᱱᱮ ᱥᱟᱥᱟᱝ ᱠᱟᱞᱟᱨ ᱜᱮᱭᱟ ᱥᱮ᱾ ᱱᱚᱣᱟ ᱵᱟᱨᱭᱟ, ᱱᱩᱭ ᱫᱚ ᱱᱟᱣᱟ ᱜᱮᱭᱟ ᱟᱨ ᱱᱩᱭ ᱫᱚ ᱯᱩᱨᱟᱱᱟ ᱜᱮᱭᱟ, ᱟᱨ ᱱᱩᱭ ᱯᱩᱨᱟᱱᱟ ᱜᱮᱭᱟ᱾ ᱛᱚᱵᱮ ᱫᱮᱞᱟ ᱱᱚᱣᱟ ᱠᱚ ᱨᱮᱰᱤᱜᱼᱟ, ᱨᱮᱰᱤ ᱠᱟᱛᱮ ᱧᱮᱞ ᱦᱩᱭᱩᱜᱼᱟ᱾ ᱱᱤᱛᱚᱜ ᱮᱠᱪᱩᱭᱮᱞᱤ ᱪᱮᱫ ᱛᱚ ᱥᱚᱨᱴ ᱠᱚᱨᱟᱣ ᱞᱟᱹᱜᱤᱫ, ᱛᱚ ᱚᱱᱟ ᱞᱟᱹᱜᱤᱫ ᱱᱚᱣᱟ ᱠᱚ ᱤᱭᱟᱹ, ᱚᱱᱟ ᱞᱟᱹᱜᱤᱫ ᱱᱚᱣᱟ ᱪᱮᱫ ᱠᱚ ᱢᱮᱱᱟ, ᱥᱴᱟᱭᱤᱞ, ᱢᱟᱨᱮ ᱴᱤᱯ ᱴᱚᱯ ᱵᱟᱞᱟ ᱥᱴᱟᱭᱤᱞ ᱦᱚᱸ᱾ ᱮᱠᱪᱩᱭᱮᱞᱤ ᱱᱚᱣᱟ ᱦᱚᱸ ᱧᱤᱫᱟᱹ ᱨᱮ ᱜᱟᱞᱟᱝ ᱢᱮ, ᱥᱮᱛᱟᱜ ᱠᱷᱚᱱ ᱧᱮᱞᱚᱜᱼᱟ, ᱜᱟᱞᱟᱝ ᱜᱮ ᱛᱟᱦᱮᱸ ᱠᱟᱱᱟ, ᱱᱤᱛᱚᱜ ᱨᱟᱲᱟ ᱠᱮᱫ ᱢᱮᱥᱮ᱾ ᱟᱨ ᱥᱮ ᱯᱷᱮᱥᱤᱭᱟᱞ ᱪᱮᱫ ᱠᱚ ᱢᱮᱱᱟ, ᱫᱚᱢᱮ ᱜᱚᱨᱚᱢ ᱠᱟᱱᱟ᱾ ᱟᱨ ᱮᱥᱮ ᱦᱚᱸ ᱤᱧ ᱵᱮᱥᱤ ᱪᱮᱫ ᱤᱧ ᱢᱮᱠᱟᱯ ᱠᱚ ᱵᱟᱹᱧ ᱠᱚᱨᱟᱣ ᱜᱮᱭᱟ, ᱟᱹᱰᱤ ᱦᱟᱞᱠᱟ ᱯᱷᱩᱞᱠᱟ ᱢᱮᱠᱟᱯ ᱠᱚᱨᱟᱣ ᱤᱧ᱾ ᱛᱚ ᱤᱧ ᱩᱭᱦᱟᱹᱨᱤᱧ ᱪᱮᱫ ᱱᱚᱝᱠᱟ ᱱᱤᱛᱚᱝ ᱪᱷᱳᱴᱟ ᱢᱚᱛᱞᱚᱵ ᱱᱚᱝᱠᱟ ᱵᱞᱚᱜ ᱠᱚ ᱡᱟᱦᱟᱸ ᱴᱷᱮᱱ ᱠᱚᱨᱟᱣ ᱵᱟᱹᱧ ᱟᱨᱚ ᱵᱞᱚᱜ ᱠᱚ, ᱛᱚ ᱱᱚᱜᱼᱚ ᱱᱚᱝᱠᱟ ᱫᱩᱲᱩᱵ ᱦᱩᱭᱩᱜᱼᱟ, ᱱᱚᱝᱠᱟ ᱫᱩᱲᱩᱵ ᱠᱟᱛᱮ ᱢᱤᱫᱴᱤᱡ ᱵᱞᱚᱜ ᱠᱚᱨᱟᱣ, ᱫᱩᱲᱩᱵ ᱠᱟᱛᱮ ᱵᱞᱚᱜ ᱠᱚᱨᱟᱣ ᱴᱟᱭᱤᱢ ᱠᱚᱢ ᱜᱮ ᱧᱟᱢᱚᱜᱼᱟ ᱦᱮᱸ ᱥᱮ, ᱛᱚ ᱚᱱᱟ ᱞᱟᱹᱜᱤᱫ ᱠᱟᱹᱴᱤᱡ ᱤᱭᱟᱹ ᱦᱩᱭᱩᱜᱼᱟ᱾ ᱛᱚ ᱧᱮᱞ ᱵᱤᱱ ᱱᱮᱠᱥᱴ ᱫᱚ ᱠᱟᱹᱴᱤᱡ ᱚᱱᱠᱟᱱᱟᱜ ᱵᱞᱚᱜ ᱠᱚ ᱟᱹᱜᱩᱭ ᱦᱮᱸ ᱥᱮ, ᱤᱧ ᱛᱷᱚᱲᱟ ᱟᱨ ᱡᱟᱫᱟ ᱤᱧ ᱡᱮᱥᱮ ᱱᱚᱣᱟ ᱠᱚ ᱱᱚᱝᱠᱟᱱᱟᱜ ᱵᱞᱚᱜ ᱠᱚᱫᱚ ᱟᱹᱰᱤ ᱠᱚᱢ ᱜᱮ ᱠᱚᱨᱟᱣ, ᱟᱹᱰᱤ ᱠᱚᱢ ᱠᱚ ᱵᱟᱹᱧ ᱠᱚᱨᱟᱣ ᱠᱟᱫᱟ᱾ ᱛᱚ ᱱᱮᱠᱥᱴ ᱤᱭᱟᱹ ᱠᱷᱚᱱᱟᱜ ᱫᱚ ᱪᱮᱫᱟᱜ ᱩᱭᱦᱟᱹᱨ ᱠᱤ ᱤᱧ ᱦᱚᱸ ᱠᱟᱹᱴᱤᱡ ᱱᱚᱝᱠᱟᱱᱟᱜ ᱵᱞᱚᱜ ᱠᱚ ᱠᱚᱨᱟᱣ ᱤᱧ᱾ ᱟᱨ ᱚᱱᱟ ᱠᱟᱛᱷᱟ ᱜᱮ ᱪᱮᱫ ᱞᱟᱹᱜᱤᱫ ᱫᱩᱲᱩᱵ ᱦᱩᱭᱩᱜᱼᱟ, ᱫᱩᱲᱩᱵ ᱠᱟᱛᱮ ᱢᱤᱫᱴᱤᱡ ᱱᱚᱣᱟ ᱵᱞᱚᱜ ᱚᱰᱚᱠ ᱦᱩᱭᱩᱜᱼᱟ ᱥᱮ᱾ ᱟᱨ ᱴᱷᱤᱠ ᱜᱮᱭᱟ, ᱤᱧ ᱱᱚᱣᱟ ᱨᱮᱰᱤ ᱞᱮᱱ ᱟᱨ ᱱᱚᱣᱟ ᱮᱠᱪᱩᱭᱮᱞᱤ ᱥᱚᱨᱴ ᱠᱚᱨᱟᱣ ᱤᱧ ᱥᱮ, ᱛᱚ ᱱᱚᱣᱟ ᱯᱮ ᱱᱮᱠᱥᱴ ᱤᱭᱟᱹ ᱠᱚᱛᱮ ᱧᱟᱢ ᱫᱟᱲᱮᱭᱟᱜᱼᱟ ᱯᱮ, ᱛᱤᱱᱟᱹᱜ ᱫᱤᱱ ᱞᱟᱜᱟᱜᱼᱟ ᱥᱮ ᱧᱮᱞ ᱤᱧ ᱥᱮ ᱱᱚᱣᱟ᱾ ᱱᱤᱛᱚᱜ ᱵᱟᱥ ᱛᱮᱦᱮᱧᱟᱜ ᱵᱞᱚᱜ ᱫᱚ ᱜᱟᱛᱮ ᱠᱚ ᱪᱮᱫ ᱱᱤᱝᱠᱟᱹ ᱜᱮ ᱛᱟᱦᱮᱸ ᱠᱟᱱᱟ, ᱵᱟᱥ ᱦᱟᱞᱠᱟ ᱯᱷᱩᱞᱠᱟ᱾ ᱟᱨ ᱪᱮᱫ ᱞᱤᱧ ᱞᱟᱹᱭᱟ ᱥᱮ, ᱞᱟᱭᱤᱠ ᱯᱮ, ᱠᱚᱢᱮᱱᱴ ᱯᱮ, ᱟᱨ ᱡᱩᱫᱤ ᱠᱩᱥᱤᱭᱟᱜ ᱠᱷᱟᱱ ᱫᱚ ᱪᱮᱱᱮᱞ ᱯᱮ ᱥᱟᱵᱥᱠᱨᱟᱭᱤᱵ᱾ ᱪᱚᱞᱚ ᱱᱤᱛᱚᱜ ᱨᱮᱰᱤ ᱦᱩᱭᱩᱜ ᱟᱹᱧ ᱱᱚᱜᱼᱚᱭ ᱯᱞᱤᱡ᱾